ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ᱾ ᱛᱮᱦᱮᱧ ᱤᱧ ᱱᱩᱭ ᱠᱟᱭᱞᱟᱥ ᱵᱟᱹᱵᱩᱭ ᱦᱚᱦᱚ ᱟᱠᱟᱫᱤᱧᱟ ᱟᱨ ᱱᱩᱭ ᱴᱷᱮᱱ ᱤᱧ ᱦᱮᱡ ᱟᱠᱟᱱᱟ ᱟᱨ ᱱᱩᱭ ᱪᱮᱫ ᱞᱟᱹᱜᱤᱫ ᱦᱚᱦᱚ ᱟᱠᱟᱫᱤᱧᱟ, ᱚᱱᱟᱜᱮ ᱤᱧ ᱟᱯᱮᱧ ᱵᱟᱰᱟᱭ ᱦᱚᱪᱚ ᱯᱮ ᱞᱟᱹᱜᱤᱫ ᱤᱧ ᱠᱩᱨᱩᱢᱩᱴᱩᱭᱟ ᱟᱨ ᱱᱩᱭᱤᱧ ᱠᱩᱞᱤᱭᱮᱭᱟ᱾ ᱟᱨ ᱚᱱᱟᱜᱮ ᱫᱮᱞᱟ, ᱡᱮ ᱦᱚᱸᱜᱼᱚᱭ ᱡᱮ ᱟᱢᱮᱢ ᱦᱚᱦᱚ ᱟᱠᱟᱫᱤᱧ, ᱱᱚᱣᱟ ᱪᱮᱫ ᱵᱟᱵᱚᱛ ᱮᱢ ᱦᱚᱦᱚ ᱟᱠᱟᱫᱤᱧᱟ? ᱪᱮᱫ? ᱦᱚᱦᱚ ᱫᱚ ᱤᱧ ᱢᱤᱫᱴᱮᱡ RTI form ᱤᱧ ᱮᱯᱞᱟᱭ ᱞᱮᱫᱟ᱾ ᱟᱫᱚ ᱚᱱᱟ ᱯᱷᱚᱨᱢ ᱮᱯᱞᱟᱭ ᱠᱟᱛᱮ ᱯᱷᱚᱨᱢ ᱦᱮᱡ ᱪᱩᱠᱟᱹᱣ ᱠᱟᱱᱟ᱾ ᱱᱚᱜᱼᱚᱭ ᱱᱩᱱᱟᱹᱜ ᱞᱟᱹᱴᱩ ᱞᱤᱯᱷᱟᱯᱷᱟ ᱨᱮ ᱱᱚᱣᱟ ᱦᱮᱡ ᱠᱟᱱᱟ᱾ ᱟᱨ ᱟᱭᱢᱟ ᱰᱷᱮᱨ ᱠᱟᱜᱚᱡᱽ ᱠᱚ ᱢᱮᱱᱟᱜᱼᱟ᱾ ᱱᱚᱜᱼᱚᱭ ᱩᱱᱟᱹᱜ ᱰᱷᱮᱨ ᱢᱮᱱᱟᱜᱼᱟ᱾ ᱟᱫᱚ ᱱᱚᱣᱟ ᱨᱮ ᱮᱯᱞᱟᱭ ᱠᱟᱛᱮᱫ ᱵᱚᱞᱮ ᱟᱫᱚᱢ ᱫᱚ ᱴᱷᱤᱠ ᱜᱮ ᱦᱮᱡ ᱠᱟᱱᱟ, ᱥᱟᱹᱦᱤ ᱜᱮ ᱦᱮᱡ ᱠᱟᱱᱟ, ᱟᱨ ᱟᱫᱚᱢ ᱨᱮᱭᱟᱜ ᱡᱟᱵᱟᱵ ᱵᱚᱞᱮ ᱚᱠᱟ ᱠᱚᱭ ᱦᱩᱭ ᱞᱮᱱᱟ ᱚᱱᱟ ᱞᱮᱠᱟ ᱵᱟᱝ ᱦᱮᱡ ᱠᱟᱱᱟ᱾ ᱵᱟᱠᱚ ᱮᱢ ᱠᱟᱱᱟ᱾ ᱦᱮᱸ, ᱵᱟᱠᱚ ᱮᱢ ᱠᱟᱱᱟ᱾ ᱟᱫᱚ ᱚᱱᱟᱜᱮ ᱵᱚᱞᱮ ᱱᱚᱣᱟ ᱨᱮᱭᱟᱜ ᱪᱮᱫ ᱢᱚᱛᱞᱚᱵ ᱠᱟᱱᱟ, ᱪᱮᱫᱟᱜ ᱵᱟᱠᱚ ᱮᱢ ᱞᱮᱱᱟ? ᱥᱮ ᱟᱨ ᱡᱩᱫᱤ ᱱᱚᱝᱠᱟ ᱜᱮ ᱵᱟᱠᱚ ᱮᱢᱚᱜ ᱠᱷᱟᱡ ᱪᱮᱫ ᱦᱩᱭ ᱫᱟᱲᱮᱭᱟᱜᱼᱟ ᱵᱚᱞᱮ? ᱦᱮᱸ, ᱱᱚᱣᱟ ᱠᱚᱜᱮ ᱵᱚᱞᱮ ᱤᱧ ᱱᱚᱣᱟ ᱪᱮᱱᱮᱞ ᱫᱟᱨᱟᱛᱮ ᱫᱤᱥᱚᱢ ᱦᱚᱲ ᱠᱚ ᱵᱟᱰᱟᱭ ᱦᱚᱪᱚ ᱠᱚ ᱨᱮᱭᱟᱜ ᱵᱚᱞᱮ ᱢᱤᱫᱴᱮᱡ ᱢᱚᱛᱞᱚᱵ ᱢᱮᱱᱟᱜᱼᱟ᱾ ᱦᱮᱸ᱾ ᱟᱫᱚ ᱚᱱᱟ ᱤᱭᱟᱹ ᱛᱮᱜᱮ ᱟᱢ ᱫᱚᱧ ᱦᱚᱦᱚ ᱟᱠᱟᱫ ᱢᱮᱭᱟ᱾ ᱟᱪᱪᱷᱟ, ᱦᱚᱸᱜᱼᱚᱭ ᱡᱮ ᱟᱢ RTI ᱞᱮᱫᱟ, ᱱᱚᱣᱟ ᱫᱚ ᱪᱮᱫ ᱵᱟᱵᱚᱛ ᱮᱢ RTI ᱞᱮᱫᱟ? RTI ᱫᱚ ᱱᱚᱣᱟ ᱫᱚ RTI ᱨᱮᱭᱟᱜ ᱚᱸᱰᱮᱧ ᱞᱟᱹᱭᱫᱟ, ᱯᱨᱚᱥᱱᱚ ᱛᱟᱦᱮᱸ ᱠᱟᱱᱟ, बड़क्यारी पंचायत तथा रोलाग्राम पंचायत में विगत 4 सालों में मनरेगा के तहत कितने रकम की क्या योजनाएं स्वीकृति प्रदान किया गए हैं, योजनाओं के साथ ठेकेदार के सूची प्रदान किया जाए। ᱟᱫᱚ ᱱᱚᱣᱟ ᱨᱮᱭᱟᱜ ᱡᱚᱵᱟᱵ ᱠᱚ ᱮᱢ ᱠᱟᱱ ᱜᱮᱭᱟ ᱵᱚᱞᱮ ᱵᱷᱤᱛᱨᱤ ᱨᱮ᱾ ᱦᱮᱸ᱾ ᱤᱱᱟᱹ ᱠᱟᱛᱮᱫ बड़क्यारी पंचायत के रघुनाथपुर ग्राम तथा रोलाग्राम पंचायत के घाटचुरा गांव में विगत 4 सालों में किए गए मनरेगा योजनाओं के सूची प्रदान किया जाए तथा कितने लोगों को रोजगार प्रदान किया गया है। ᱱᱚᱣᱟ ᱨᱮᱭᱟᱜ ᱦᱚᱸ ᱡᱚᱵᱟᱵ ᱵᱚᱞᱮ ᱱᱚᱣᱟ ᱵᱷᱤᱛᱤᱨ ᱨᱮᱠᱚ ᱤᱭᱟᱹᱣ ᱠᱟᱫᱟ, ᱥᱮᱞᱮᱫ ᱠᱟᱫᱟ᱾ बड़क्यारी पंचायत के रघुनाथपुर ग्राम तथा रोलाग्राम पंचायत के घाटचुरा गांव में विगत 4 सालों में कितने सिंचाई योजनाएं, तालाब, डोभा, डीप बोरिंग आदि की स्वीकृति प्रदान किए गए हैं, योजनाओं के साथ ठेकेदार की सूची प्रदान किया जाए। ᱟᱪᱪᱷᱟ, ᱱᱚᱰᱮ ᱢᱮᱱᱟᱜᱼᱟ ᱟᱨ ᱢᱤᱫᱴᱮᱡ, बड़कियारी पंचायत के रघुनाथपुर ग्राम तथा रोला ग्राम पंचायत के घाटचुरा गांव में विगत 4 सालों में मुखिया के द्वारा किए गए योजनाओं तथा रकम की सूची प्रदान किया जाए। ᱟᱪᱪᱷᱟ, ᱱᱚᱣᱟ ᱨᱮᱭᱟᱜ ᱢᱮᱱᱫᱟ ᱱᱚᱰᱮ ᱫᱚ ᱵᱚᱞᱮ ᱱᱚᱣᱟ ᱢᱚᱛ ᱫᱚ ᱵᱚᱞᱮ ᱱᱚᱰᱮ ᱩᱞᱞᱮᱠᱷ ᱵᱟᱹᱱᱩᱜᱼᱟ, ᱱᱚᱣᱟ ᱥᱚᱢᱵᱚᱱᱫᱷᱤᱛ ᱢᱚᱛ ᱫᱚ ᱩᱞᱞᱮᱠᱷ ᱵᱟᱹᱱᱩᱜᱼᱟ᱾ ᱱᱚᱣᱟ ᱨᱮᱭᱟᱜ ᱫᱚ बड़कियारी पंचायत के रघुनाथपुर ग्राम तथा रोला ग्राम पंचायत के घाटचुरा गांव में विगत 4 सालों में मुखिया के द्वारा किए गए योजनाओं तथा रकम की सूची प्रदान किया जाए। ᱱᱚᱣᱟ ᱨᱮᱫᱚ, ᱱᱚᱣᱟ ᱨᱮᱫᱚ ᱚᱠᱟ ᱤᱭᱟᱹ ᱠᱟᱱ, ᱚᱱᱟ ᱫᱚ ᱵᱚᱞᱮ ᱭᱳᱡᱚᱱᱟ ᱨᱮᱭᱟᱜ, ᱦᱮᱸ, ᱥᱚᱢᱵᱚᱱᱫᱷᱤᱛ ᱨᱮᱭᱟᱜ ᱢᱚᱛ ᱨᱮᱭᱟᱜ ᱵᱚᱞᱮ ᱚᱠᱟ ᱩᱞᱞᱮᱠᱷ ᱵᱟᱹᱱᱩᱜᱼᱟ᱾ ᱦᱮᱸ᱾ ᱟᱪᱪᱷᱟ, ᱱᱚᱰᱮ ᱢᱮᱱᱟᱜᱼᱟ ᱟᱨᱦᱚᱸ, ᱟᱵᱚᱣᱟᱜ ᱟᱣᱟᱥ ᱭᱳᱡᱚᱱᱟओं की महेशपुर और पाकुड़िया प्रखंड के लिए साल 2023-24 में कितने आवेदन पड़े थे, लक्ष्य क्या थी और कितने की स्वीकृति प्रदान किया गया? ᱟᱫᱚ ᱱᱚᱰᱮ ᱢᱮᱱᱫᱟ ᱟᱵᱮᱫᱚᱱ 12,214 ᱴᱤ ᱩᱱᱟᱹᱜ ᱟᱵᱮᱫᱚᱱ᱾ ᱩᱱᱟᱹᱜ ᱠᱚ ᱟᱵᱮᱫᱚᱱ ᱞᱮᱫᱟ᱾ ᱦᱮᱸ, ᱟᱨ ᱞᱚᱠष्य ᱫᱚ 1653 ᱴᱤ ᱢᱮᱱᱟᱜᱼᱟ᱾ ᱟᱨ ᱤᱱᱟᱹᱜ ᱜᱮ ᱵᱚᱞᱮ ᱥᱣᱤᱠᱨᱤᱛᱤ᱾ ᱚᱱᱟ ᱜᱮ ᱥᱣᱤᱠᱨᱤᱛ ᱠᱟᱫᱟ᱾ ᱦᱮᱸ᱾ ᱟᱪᱪᱷᱟ, ᱱᱚᱰᱮ ᱚᱱᱟ ᱠᱩᱞᱤ ᱛᱟᱦᱮᱸ ᱠᱟᱱᱟ, महेशपुर और पाकुड़िया प्रखंड में साल 2023-24 में ᱟᱵᱚᱣᱟᱜ ᱟᱣᱟᱥ ᱭᱳᱡᱚᱱᱟ की लक्ष्य क्या है, अब तक में कितनों को स्वीकृति प्रदान किया गया है? ᱟᱫᱚ ᱱᱚᱰᱮ ᱥᱣᱤᱠᱨᱤᱛᱤ ᱢᱟ ᱢᱮᱱᱮᱫ ᱠᱟᱱ, ᱢᱟᱱᱮ 1653 ᱴᱤ᱾ ᱦᱮᱸ᱾ बड़कियारी तथा रोलाग्राम पंचायत के प्रत्येक गांव से ᱟᱵᱚᱣᱟᱜ ᱟᱣᱟᱥ के लिए कितने आवेदन पड़े हैं? ᱦᱮᱸ᱾ चयन हेतु ग्राम सभा के प्रतिलिपि के साथ बड़कियारी तथा रोलाग्राम पंचायत के गांव के ᱟᱵᱚᱣᱟᱜ ᱟᱣᱟᱥ ᱭᱳᱡᱚᱱᱟ के लाभुक के प्राथमिकता सूची एवं आवंटित ᱟᱵᱚᱣᱟᱜ ᱟᱣᱟᱥ की लाभुकों के नाम प्रदान किया जाए। ᱟᱫᱚ ᱱᱚᱣᱟ ᱨᱮᱭᱟᱜ ᱠᱚ ᱥᱮᱞᱮᱫ ᱠᱟᱜ ᱜᱮᱭᱟ᱾ ᱦᱮᱸ, ᱡᱚᱵᱟᱵ ᱠᱚ ᱮᱢ ᱠᱟᱜ ᱜᱮᱭᱟ ᱵᱚᱞᱮ ᱱᱚᱣᱟ ᱨᱮᱭᱟᱜ᱾ ᱦᱮᱸ᱾ ᱟᱫᱚ ᱱᱚᱣᱟ ᱨᱮᱭᱟᱜ ᱫᱚ ᱴᱷᱤᱠ ᱜᱮᱭᱟ, ᱢᱮᱱᱠᱷᱟᱱ ᱱᱚᱰᱮ ᱮᱦᱚᱵ ᱨᱮᱭᱟᱜ ᱞᱟᱹᱭ ᱢᱮ, ᱱᱚᱣᱟ ᱨᱮ ᱡᱚᱵᱟᱵ ᱪᱮᱫ ᱠᱚᱠᱚ ᱮᱢ ᱠᱟᱱᱟ? ᱦᱮᱸ, ᱱᱚᱰᱮ ᱮᱦᱚᱵ ᱨᱮ 1 ᱱᱚᱢᱵᱚᱨ ᱨᱮ ᱱᱚᱰᱮ ᱮᱢ ᱦᱩᱭ ᱞᱮᱱᱟ, बड़कियारी पंचायत तथा रोलाग्राम पंचायत में विगत 4 सालों में मनरेगा के तहत कितने रकम की क्या क्या योजनाएं स्वीकृति प्रदान किया गए हैं। योजनाओं के साथ ठेकेदार की सूची प्रदान किया जाए। ᱦᱚᱸᱜᱼᱚ ᱱᱚᱣᱟ ᱥᱩᱪᱤ ᱠᱚ ᱥᱮᱞᱮᱫ ᱠᱟᱜ ᱜᱮᱭᱟ, ᱢᱮᱱᱠᱷᱟᱱ ᱵᱚᱞᱮ ᱱᱚᱰᱮ ᱠᱚ ᱢᱮᱱᱫᱟ ᱥᱩᱪᱤ ᱠᱚ ᱥᱮᱞᱮᱫ ᱠᱟᱫᱟ, ᱢᱮᱱᱠᱷᱟᱱ ᱚᱠᱟ ᱭᱳᱡᱽᱱᱟ ᱠᱚ ᱮᱢ ᱠᱟᱫᱟ, ᱚᱱᱟ ᱭᱳᱡᱽᱱᱟ ᱨᱮ ᱚᱠᱟ ᱛᱤᱱᱟᱹᱜ ᱨᱚᱠᱚᱢ ᱨᱮᱭᱟᱜ ᱠᱟᱱᱟ, ᱚᱱᱟ ᱫᱚ ᱵᱟᱠᱚ ᱮᱢ ᱠᱟᱫᱟ᱾ ᱟᱨ ᱚᱸᱰᱮ ᱴᱷᱤᱠᱟᱹᱫᱟᱨᱟᱜ ᱧᱩᱛᱩᱢ ᱦᱚᱸ ᱵᱟᱹᱱᱩᱜᱼᱟ᱾ ᱴᱷᱤᱠᱟᱹᱫᱟᱨᱟᱜ ᱦᱚᱸ ᱧᱩᱛᱩᱢ ᱵᱟᱹᱱᱩᱜᱼᱟ᱾ ᱵᱟᱹᱱᱩᱜᱼᱟ ᱚᱱᱟ ᱨᱮ᱾ ᱟᱫᱚ ᱱᱚᱣᱟ ᱞᱮᱠᱟᱛᱮ ᱪᱮᱫ ᱮᱢ ᱵᱩᱡᱷᱟᱹᱣ ᱫᱟ? ᱵᱟᱹᱱᱩᱜ᱾ ᱟᱫᱚ ᱦᱚᱸᱜᱼᱚ ᱱᱟ ᱜᱮ ᱛᱤᱱᱟᱹᱜ ᱨᱮᱭᱟᱜ ᱠᱟᱱᱟ ᱵᱟᱝ ᱠᱟᱱᱟ, ᱚᱱᱟ ᱪᱤᱠᱟᱹᱛᱮᱢ ᱵᱩᱡᱷᱟᱹᱣ ᱫᱟᱲᱮᱭᱟᱜᱼᱟ? ᱦᱮᱸ᱾ ᱟᱨ ᱱᱚᱣᱟ ᱦᱚᱛᱮ ᱛᱮ ᱯᱟᱥᱮᱡ ᱱᱚᱣᱟ ᱦᱚᱸ ᱵᱩᱡᱩᱜ ᱠᱟᱱᱟ ᱞᱩᱴᱯᱟᱴ ᱦᱩᱭ ᱠᱟᱱᱟ, ᱪᱮᱫᱟᱜ ᱡᱮ ᱴᱷᱤᱠᱟᱹᱫᱟᱨᱟᱜ ᱧᱩᱛᱩᱢ ᱵᱟᱹᱱᱩᱜ ᱠᱷᱟᱡ᱾ ᱦᱮᱸ, ᱦᱩᱭ ᱫᱟᱲᱮᱭᱟᱜᱼᱟ ᱚᱱᱟ ᱦᱚᱸ᱾ ᱦᱮᱸ᱾ ᱪᱮᱫᱟᱜ ᱛᱮ ᱚᱸᱰᱮ ᱚᱱᱟ ᱨᱮᱭᱟᱜ ᱵᱚᱞᱮ ᱛᱤᱱᱟᱹᱜ ᱯᱚᱭᱥᱟ ᱨᱮᱭᱟᱜ ᱭᱳᱡᱽᱱᱟ ᱠᱟᱱᱟ, ᱚᱱᱟ ᱫᱚ ᱮᱢᱚᱜ ᱡᱟᱹᱨᱩᱲ ᱛᱟᱦᱮᱸ ᱠᱟᱱᱟ᱾ ᱥᱮ ᱴᱷᱤᱠᱟᱹᱫᱟᱨᱟᱜ ᱧᱩᱛᱩᱢ ᱵᱟᱠᱚ ᱮᱢ ᱫᱟᱲᱮᱭᱟᱜᱼᱟ, ᱦᱩᱭ ᱫᱟᱲᱮᱭᱟᱜᱼᱟ, ᱢᱮᱱᱠᱷᱟᱱ ᱭᱳᱡᱽᱱᱟ ᱨᱮᱭᱟᱜ ᱚᱱᱟ ᱛᱤᱱᱟᱹᱜ ᱯᱚᱭᱥᱟ ᱠᱟᱱᱟ, ᱚᱱᱟ ᱦᱮᱸ, ᱚᱱᱟ ᱫᱚ ᱠᱚ ᱮᱢ ᱫᱟᱲᱮ ᱠᱚᱜᱼᱟ᱾ ᱟᱫᱚ ᱚᱱᱟ ᱠᱚᱦᱚᱸ ᱵᱟᱠᱚ ᱮᱢ ᱠᱟᱱᱟ᱾ ᱟᱫᱚ ᱦᱚᱸᱜᱼᱚ ᱱᱚᱝᱠᱟ ᱦᱮᱸ ᱱᱤᱭᱟᱹ ᱨᱮᱜᱮ ᱟᱨ ᱵᱟᱫ ᱵᱟᱹᱠᱤ ᱫᱚᱥᱟᱨᱟᱜ ᱨᱮ ᱪᱮᱫ ᱠᱚ ᱚᱞ ᱠᱟᱫᱟ? ᱫᱚᱥᱟᱨᱟᱜ ᱦᱩᱭᱱᱟ, ᱵᱟᱲᱠᱤᱭᱟᱨᱤ ᱯᱚᱧᱪᱟᱭᱮᱛ ᱠᱮ ᱨᱚᱜᱷᱩᱱᱟᱛᱷᱯᱩᱨ ᱜᱨᱟᱢ ᱛᱚᱛᱷᱟ ᱨᱳᱞᱟᱜᱨᱟᱢ ᱯᱚᱧᱪᱟᱭᱮᱛ ᱠᱮ ᱜᱷᱟᱴᱪᱩᱨᱟ ᱢᱮ गांव में विगत 4 सालों में किए गए मनरेगा योजनाओं के सूची प्रदान किया जाए, कितनों लोगों को रोजगार प्रदान किया गया है। ᱱᱚᱰᱮ ᱵᱚᱞᱮ ᱦᱚᱲ ᱛᱤᱱᱟᱹᱜ ᱨᱳᱡᱽᱜᱟᱨ ᱠᱚ ᱧᱟᱢ ᱠᱟᱫᱟ, ᱚᱱᱟ ᱨᱮᱭᱟᱜ ᱤᱭᱟᱹ ᱢᱮᱱᱟᱜᱼᱟ᱾ ᱢᱟᱱᱨᱮᱜᱟ ᱦᱚᱛᱮ ᱛᱮ᱾ ᱦᱮᱸ, ᱟᱫᱚ ᱨᱳᱡᱽᱜᱟᱨ ᱵᱚᱞᱮ ᱩᱱᱠᱩ ᱛᱤᱱᱟᱹᱜ ᱦᱚᱲ ᱠᱚ ᱧᱟᱢ ᱠᱟᱫᱟ, ᱚᱱᱟ ᱫᱚ ᱵᱟᱠᱚ, ᱢᱮᱱᱠᱷᱟᱱ ᱚᱱᱟ ᱵᱚᱞᱮ ᱛᱤᱱᱟᱹᱜ ᱦᱚᱲᱟᱜ ᱪᱮᱫ ᱠᱚ ᱦᱩᱭ ᱠᱟᱱᱟ, ᱚᱱᱮ ᱚᱱᱟ ᱠᱚᱠᱚ ᱥᱮᱞᱮᱫ ᱠᱟᱫᱟ᱾ ᱢᱮᱱᱠᱷᱟᱱ ᱨᱳᱡᱽᱜᱟᱨ ᱵᱚᱞᱮ ᱨᱳᱡᱽᱜᱟᱨ, ᱚᱱᱟ ᱵᱚᱞᱮ ᱭᱳᱡᱽᱱᱟ ᱨᱮᱭᱟᱜ ᱯᱷᱟᱭᱫᱟ ᱠᱚ ᱧᱟᱢ ᱠᱟᱫᱟ᱾ ᱢᱮᱱᱠᱷᱟᱱ ᱨᱳᱡᱽᱜᱟᱨ ᱵᱚᱞᱮ ᱨᱳᱡᱽᱜᱟᱨ ᱨᱮᱭᱟᱜ ᱠᱟᱛᱷᱟ ᱨᱟᱠᱟᱵ ᱠᱟᱱᱟ, ᱚᱱᱟ ᱫᱚ ᱵᱟᱠᱚ ᱮᱢ ᱠᱟᱫᱟ ᱚᱱᱟ ᱫᱚ᱾ ᱦᱮᱸ᱾ ᱚᱱᱟ ᱠᱚ ᱢᱮᱱᱟᱜᱼᱟ᱾ ᱟᱪᱪᱷᱟ, ᱱᱚᱣᱟ ᱨᱮ ᱚᱠᱟ ᱢᱮᱱ ᱯᱚᱭᱮᱱᱴ ᱠᱟᱱᱟ, ᱚᱠᱟ ᱠᱚ, ᱚᱱᱟ ᱠᱚ ᱛᱷᱚᱲᱟ ᱞᱟᱹᱭ ᱢᱮᱥᱮ᱾ ᱢᱩᱠᱷᱤᱭᱟᱹᱣᱟᱜ ᱚᱸᱰᱮ ᱪᱮᱫ ᱮᱢ ᱢᱮᱱ ᱠᱮᱫᱟ? ᱢᱩᱠᱷᱤᱭᱟᱹᱣᱟᱜ ᱵᱚᱞᱮ ᱵᱟᱲᱠᱤᱭᱟᱨᱤ ᱯᱚᱧᱪᱟᱭᱮᱛ ᱛᱚᱛᱷᱟ ᱨᱚᱜᱷᱩᱱᱟᱛᱷᱯᱩᱨ ᱜᱨᱟᱢ ᱛᱚᱛᱷᱟ ᱨᱳᱞᱟ ᱜᱨᱟᱢ पंचायत के घाटचुरा गांव में विगत 4 सालों में मुखिया के द्वारा किए गए योजनाओं तथा रकम के सूची प्रदान किया जाए। ᱱᱚᱣᱟ ᱨᱮᱦᱚᱸ ᱱᱚᱣᱟ ᱨᱮ ᱡᱚᱵᱟᱵ ᱪᱮᱫ ᱠᱚ ᱮᱢ ᱠᱟᱱᱟ? मद का नाम उल्लेख नहीं है, संबंधित मद का नाम उल्लेख नहीं है। ᱛᱚ ᱱᱚᱣᱟ ᱨᱮᱭᱟᱜ ᱡᱚᱵᱟᱵ ᱫᱚ ᱵᱟᱠᱚ ᱮᱢ ᱠᱟᱱᱟ? ᱡᱚᱵᱟᱵ ᱫᱚ ᱱᱚᱜᱼᱚ ᱱᱚᱣᱟ ᱜᱮ, ᱥᱚᱢᱵᱚᱱᱫᱷᱤᱛ ᱢᱚᱫ ᱠᱟ ᱱᱟᱢ ᱩᱞᱞᱮᱠᱷ ᱱᱟᱦᱤ ᱦᱮ᱾ ᱦᱮᱸ᱾ ᱦᱮᱸ᱾ ᱟᱪᱪᱷᱟ᱾ ᱟᱫᱚ ᱱᱚᱜᱼᱚ ᱱᱚᱝᱠᱟ ᱠᱚ ᱮᱢ ᱠᱟᱱᱟ᱾ ᱟᱪᱪᱷᱟ, ᱟᱵᱚᱣᱟᱜ ᱟᱣᱟᱥ? ᱟᱵᱚᱣᱟᱜ ᱟᱣᱟᱥ ᱭᱳᱡᱚᱱᱟ ᱠᱤ ᱢᱚᱦᱮᱥᱯᱩᱨ ᱟᱨ ᱯᱟᱠᱩᱲᱤᱭᱟ ᱯᱨᱚᱠᱷᱚᱸᱰ ᱠᱮ ᱞᱤᱭᱮ ᱥᱟᱞ, ᱱᱚᱣᱟ ᱨᱮᱭᱟᱜ ᱢᱟᱠᱚ ᱮᱢ ᱠᱟᱱᱟ ᱤᱱᱟᱹᱜ᱾ ᱦᱮᱸ, ᱤᱱᱟᱹᱜ᱾ ᱦᱮᱸ᱾ ᱢᱮᱱᱠᱷᱟᱱ ᱚᱱᱟ ᱞᱤᱥᱴ ᱵᱟᱠᱚ ᱮᱢ ᱠᱟᱱᱟ ᱡᱮ ᱚᱱᱟ ᱚᱠᱚᱭ ᱠᱚ ᱦᱚᱲ ᱠᱚ ᱧᱟᱢ ᱠᱟᱫᱟ᱾ ᱦᱮᱸ, ᱚᱱᱟ ᱠᱚᱠᱚ ᱮᱢ ᱠᱟᱱ ᱜᱮᱭᱟ ᱚᱱᱟᱨᱮ᱾ ᱡᱚᱛᱚ ᱠᱚ ᱮᱢ ᱠᱟᱱᱟ? ᱦᱮᱸ, ᱡᱚᱛᱚ ᱠᱚ ᱮᱢ ᱠᱟᱱᱟ, ᱚᱱᱟ ᱫᱚ ᱴᱷᱤᱠ ᱜᱮᱭᱟ᱾ ᱦᱮᱸ᱾ ᱚᱱᱟ ᱨᱮ ᱠᱚ ᱮᱢ ᱠᱟᱱᱟ ᱛᱤᱱᱟᱹᱜ, ᱢᱮᱱᱠᱷᱟᱱ ᱟᱭᱢᱟ ᱦᱚᱲ ᱵᱚᱞᱮ ᱣᱮᱴᱤᱝ ᱞᱤᱥᱴ ᱨᱮ ᱢᱮᱱᱟᱜ ᱠᱚᱣᱟ, ᱚᱱᱟ ᱠᱚ ᱮᱢ ᱠᱟᱫᱟ᱾ ᱞᱤᱥᱴ, ᱦᱮᱸ᱾ ᱢᱮᱱᱠᱷᱟᱱ ᱟᱹᱰᱤ ᱠᱚᱢ ᱦᱚᱲ ᱵᱚᱞᱮ ᱚᱱᱠᱟ ᱟᱛᱳ ᱠᱷᱚᱡ ᱠᱚ ᱧᱟᱢ ᱠᱟᱫᱟ᱾ ᱟᱨ ᱵᱟᱫ ᱵᱟᱹᱠᱤ ᱦᱚᱲ ᱵᱚᱞᱮ ᱣᱮᱴᱤᱝ ᱨᱮ ᱢᱮᱱᱟᱜ ᱠᱚᱣᱟ᱾ ᱟᱨ ᱱᱟᱣᱟᱴᱟᱜ ᱠᱟᱜᱚᱡᱽ ᱨᱮ ᱪᱮᱫ ᱠᱚ ᱚᱞ ᱠᱟᱫᱟ? ᱱᱚᱣᱟᱴᱟᱜ ᱤᱧ ᱧᱮᱞ ᱮᱫᱟ᱾ ᱦᱳᱭ, ᱦᱳᱭ᱾ ᱱᱚᱣᱟᱴᱟᱜ ᱫᱚ ᱠᱟᱱᱟ मुख्यमंत्री सूखा राहत 2022-23 हेतु महेशपुर और पकुड़िया प्रखंड से कितने आवेदन पड़े थे? ᱱᱚᱣᱟ ᱨᱮᱭᱟᱜ ᱡᱚᱵᱟᱵ ᱫᱚᱠᱚ ᱢᱮᱱᱮᱫ ᱠᱟᱱᱟ, इस कार्यालय से संबंधित नहीं है। ᱟᱪᱪᱷᱟ᱾ ᱱᱚᱰᱮ ᱠᱷᱚᱡ ᱵᱚᱞᱮ, ᱱᱚᱰᱮ ᱢᱩᱠᱷᱭᱚᱢᱚᱱᱛᱨᱤ ᱥᱩᱠᱷᱟ ᱵᱚᱞᱮ, ᱱᱚᱰᱮ ᱢᱚᱦᱮᱥᱯᱩᱨ ᱟᱨ ᱯᱟᱠᱩᱲᱤᱭᱟ ᱱᱚᱣᱟ ᱠᱟᱨᱭᱟᱞᱚᱭ ᱠᱷᱚᱡ ᱫᱚ ᱱᱚᱣᱟ ᱨᱮᱭᱟᱜ ᱵᱟᱹᱱᱩᱜᱼᱟ᱾ ᱵᱚᱞᱮ ᱥᱚᱢᱵᱚᱱᱫᱷᱤᱛ ᱵᱚᱞᱮ ᱡᱚᱵᱟᱵ ᱵᱟᱹᱱᱩᱜᱼᱟ᱾ ᱦᱮᱸ, ᱠᱟᱨᱭᱟᱞᱚᱭ ᱨᱮ ᱵᱟᱹᱱᱩᱜᱼᱟ ᱚᱱᱟ ᱦᱮᱸ, ᱤᱥ ᱠᱟᱨᱭᱟᱞᱚᱭ ᱥᱮ ᱥᱚᱢᱵᱚᱱᱫᱷᱤᱛ ᱱᱟᱦᱤ ᱦᱮ, ᱱᱚᱣᱟ ᱠᱟᱨᱭᱟᱞᱚᱭ ᱠᱷᱚᱡ ᱜᱮ ᱵᱚᱞᱮ ᱥᱚᱢᱵᱚᱱᱫᱷᱤᱛ ᱵᱟᱹᱱᱩᱜᱼᱟ᱾ ᱦᱮᱸ᱾ ᱱᱚᱣᱟ ᱨᱮᱭᱟᱜ ᱤᱭᱟᱹ ᱫᱚᱭ ᱢᱮᱱᱮᱫ ᱠᱟᱱᱟ᱾ ᱟᱪᱪᱷᱟ, 2 ᱱᱚᱢᱵᱚᱨ ᱨᱮ ᱢᱮᱱᱟᱜᱼᱟ, कितनों को सूखा राहत राशि के रूप में कितने दिए गए हैं ᱦᱮᱸ᱾ और कितनों के वितरण लंबित हैं और क्यों? ᱱᱚᱣᱟ ᱦᱚᱸᱭ ᱢᱮᱱᱮᱫ ᱠᱟᱱᱟ, ᱱᱚᱣᱟ ᱤᱥ ᱠᱟᱨᱭᱟᱞᱚᱭ ᱥᱮ ᱥᱚᱢᱵᱚᱱᱫᱷᱤᱛ ᱱᱟᱦᱤ ᱦᱮ᱾ ᱟᱫᱚ ᱛᱚᱵᱮ ᱱᱚᱣᱟ ᱨᱮᱭᱟᱜ ᱡᱚᱵᱟᱵ ᱫᱚ ᱚᱠᱚᱭ ᱴᱷᱮᱡ ᱢᱮᱱᱟᱜᱼᱟ, ᱚᱠᱚᱭ ᱴᱷᱮᱡ ᱮᱢ ᱠᱚᱭᱟ? ᱟᱫᱚ ᱱᱚᱣᱟ ᱫᱚ ᱟᱢ ᱛᱷᱚᱝ ᱵᱟᱢ ᱢᱮᱱ ᱠᱟᱫᱟ ᱱᱚᱣᱟ ᱚᱯᱷᱤᱥ ᱠᱷᱚᱡ ᱡᱮ, ᱵᱚᱞᱮ ᱱᱚᱣᱟ ᱨᱮᱭᱟᱜ ᱡᱚᱵᱟᱵ᱾ ᱦᱮᱸ, ᱱᱚᱣᱟ ᱫᱚ ᱚᱠᱟ ᱠᱷᱚᱡ ᱡᱚᱜᱟᱲᱟ ᱡᱚᱵᱟᱵ, ᱚᱱᱟ ᱫᱚ ᱟᱭᱟᱜ ᱵᱮᱯᱟᱨ ᱠᱟᱱᱟ᱾ ᱦᱮᱸ, ᱟᱡ ᱵᱚᱞᱮ ᱱᱚᱣᱟ ᱚᱠᱟ ᱠᱷᱚᱡ ᱡᱚᱵᱟᱵ ᱚᱱᱟ ᱥᱩᱪᱱᱟ ᱤᱭᱟᱹᱭ ᱮᱢᱚᱜᱼᱟ᱾ ᱦᱮᱸ᱾ ᱛᱮ ᱩᱱᱠᱩ ᱠᱚ ᱥᱩᱪᱱᱟ ᱱᱚᱣᱟ ᱠᱚ ᱮᱢᱚᱜ ᱠᱟᱱᱟ, ᱩᱱᱤ ᱚᱠᱟ ᱠᱷᱚᱡ ᱟᱹᱜᱩᱭᱟ ᱵᱟᱭ ᱟᱹᱜᱩᱭᱟ, ᱱᱚᱣᱟ ᱦᱩᱭ ᱠᱟᱱᱟ, ᱱᱚᱣᱟ ᱦᱚᱸ ᱢᱤᱫᱴᱮᱡ ᱥᱚᱨᱠᱟᱨᱤ ᱥᱤᱥᱴᱮᱢ ᱠᱟᱱᱟ, ᱵᱚᱞᱮ ᱥᱚᱨᱠᱟᱨᱤ ᱥᱤᱥᱴᱮᱢ ᱫᱟᱨᱟᱭ ᱛᱮ ᱱᱚᱣᱟ ᱠᱚ ᱠᱟᱹᱢᱤ ᱦᱩᱭ ᱠᱟᱱᱟ, ᱢᱮᱱᱠᱷᱟᱱ ᱱᱚᱣᱟ ᱨᱮᱭᱟᱜ ᱦᱤᱥᱟᱹᱵ ᱠᱤᱛᱟᱹᱵ ᱪᱮᱫᱟᱜ ᱵᱟᱹᱱᱩᱜᱼᱟ? ᱦᱮᱸ᱾ ᱱᱚᱣᱟ ᱚᱠᱟᱨᱮ ᱢᱮᱱᱟᱜᱼᱟ ᱛᱚᱵᱮ ᱱᱚᱣᱟ ᱨᱮᱭᱟᱜ? ᱦᱮᱸ᱾ ᱟᱨ ᱱᱚᱣᱟ ᱞᱮᱠᱟᱛᱮ ᱪᱮᱫ ᱮᱢ ᱵᱩᱡᱷᱟᱹᱣ ᱮᱫᱟ? ᱵᱟᱝ ᱤᱭᱟᱹ ᱠᱟᱱᱛᱮ ᱱᱚᱣᱟ ᱨᱮ ᱡᱮ ᱱᱩᱱᱟᱹᱜ ᱠᱚ ᱡᱚᱢᱟ ᱞᱮᱫᱟ ᱱᱚᱣᱟ ᱥᱩᱠᱟᱲ ᱨᱟᱦᱟᱛ ᱥᱮ ᱱᱚᱣᱟ ᱠᱚ ᱱᱚᱝᱠᱟ ᱞᱮᱠᱟᱛᱮ, ᱚᱱᱟ ᱠᱚ ᱞᱤᱥᱴ ᱫᱚ ᱚᱠᱟᱭᱮᱱᱟ ᱛᱚᱵᱮ? ᱱᱚᱣᱟ ᱠᱚ ᱞᱤᱥᱴ ᱚᱠᱟ ᱪᱟᱵᱟᱭᱮᱱᱟ ᱪᱤᱠᱟᱹᱛᱮ ᱢᱮᱱᱟᱜᱼᱟ, ᱚᱱᱟ ᱞᱟᱹᱜᱤᱫ ᱢᱟ ᱱᱚᱣᱟ RTI form ᱯᱮᱨᱮᱡ ᱦᱩᱭᱩᱜ ᱠᱟᱱᱟ᱾ ᱵᱚᱞᱮ ᱱᱚᱣᱟ ᱠᱚ ᱨᱮ ᱢᱟᱱᱮ ᱥᱟᱹᱦᱤ ᱡᱟᱱᱠᱟᱨᱤ ᱵᱟᱠᱚ ᱮᱢᱚᱜ ᱠᱟᱱᱟ᱾ ᱥᱟᱹᱦᱤ ᱡᱟᱱᱠᱟᱨᱤ ᱵᱟᱠᱚ ᱮᱢᱚᱜ ᱠᱟᱱᱟ᱾ ᱱᱚᱣᱟ ᱦᱚᱸ ᱠᱚ ᱩᱠᱩᱭᱮᱫᱟ ᱥᱮ ᱠᱚ ᱪᱮᱫ ᱞᱮᱠᱟᱭᱮᱫᱟ ᱱᱩᱠᱩ ᱴᱷᱮᱡ᱾ ᱟᱨ ᱥᱟᱶᱛᱮ ᱚᱠᱟ ᱩᱱᱟᱹᱜ ᱠᱚ ᱡᱚᱢᱟ ᱞᱮᱫᱟ, ᱚᱱᱟ ᱫᱚ ᱯᱟᱥᱮᱡ ᱠᱚ ᱜᱤᱰᱤ ᱠᱟᱫᱟ ᱥᱮ ᱪᱮᱫ ᱞᱮᱠᱟ, ᱚᱱᱟ ᱨᱮ ᱛᱷᱚᱝ ᱤᱭᱟᱹ ᱵᱟᱹᱱᱩᱜᱼᱟ᱾ ᱚᱱᱟ ᱫᱚ ᱪᱤᱠᱟᱹ ᱛᱮᱞᱟᱝ ᱢᱮᱱ ᱠᱮᱭᱟ, ᱱᱚᱣᱟ ᱫᱚ ᱤᱧ ᱦᱚᱸ ᱵᱟᱹᱧ ᱢᱮᱱ ᱫᱟᱲᱮᱭᱟᱜᱼᱟ᱾ ᱦᱮᱸ᱾ ᱟᱫᱚ ᱪᱮᱫ ᱞᱮᱠᱟ ᱛᱮᱠᱚ ᱪᱤᱠᱟᱹᱭᱮᱫᱟ᱾ ᱟᱨ ᱚᱠᱟᱴᱟᱜ ᱞᱟᱹᱭ ᱨᱮᱭᱟᱜ ᱢᱮᱱᱟᱜᱼᱟ? बड़क्यारी पंचायत के रघुनाथपुर ग्राम तथा रोलाग्राम पंचायत के घाटचुरा गांव में विगत 5 सालों में आवंटित प्रधानमंत्री आवास योजना कितने हैं, कितने के लिए कार्यविधि पूरी की गई है? ᱱᱚᱣᱟ ᱨᱮᱭᱟᱜ ᱫᱚᱠᱚ ᱮᱢ ᱠᱟᱱ ᱜᱮᱭᱟ, ᱴᱷᱤᱠ ᱜᱮᱭᱟ ᱱᱚᱣᱟ ᱫᱚ᱾ ᱦᱮᱸ, ᱡᱚᱵᱟᱵ ᱴᱷᱤᱠ ᱜᱮᱠᱚ ᱱᱚᱣᱟ ᱨᱮᱭᱟᱜ ᱡᱚᱵᱟᱵ ᱫᱚ ᱴᱷᱤᱠ ᱜᱮᱠᱚ ᱮᱢ ᱠᱟᱱᱟ, ᱢᱚᱡᱽ ᱜᱮᱠᱚ ᱮᱢ ᱠᱟᱱᱟ᱾ ᱦᱮᱸ᱾ ᱟᱨ ᱱᱚᱣᱟ ᱨᱮ ᱛᱤᱱᱟᱹᱜ ᱯᱚᱭᱥᱟ ᱠᱟᱱᱟ, ᱚᱱᱟ ᱠᱚᱦᱚᱸ ᱠᱚ ᱚᱞ ᱠᱟᱜ ᱜᱮᱭᱟ᱾ ᱯᱚᱭᱥᱟ ᱡᱚᱛᱚ ᱠᱚ ᱚᱞ ᱠᱟᱫᱟ᱾ ᱡᱚᱛᱚ ᱠᱚ ᱚᱞ ᱠᱟᱫᱟ᱾ ᱢᱮᱱᱠᱷᱟᱱ ᱵᱟᱫ ᱵᱟᱹᱠᱤ ᱚᱱᱟ ᱰᱚᱵᱷᱟᱜ ᱵᱮᱱᱟᱜ ᱠᱟᱱᱟ, ᱜᱟᱹᱰᱭᱟᱹ ᱵᱮᱱᱟᱜ ᱠᱟᱱᱟ, ᱚᱱᱟᱴᱟᱜ ᱨᱮᱭᱟᱜ ᱵᱟᱠᱚ ᱚᱞ ᱠᱟᱫᱟ᱾ ᱚᱱᱟ ᱠᱚᱨᱮᱱᱟᱜ ᱵᱟᱠᱚ ᱮᱢ ᱠᱟᱱᱟ᱾ ᱟᱨ ᱱᱚᱣᱟ 5 ᱱᱚᱢᱵᱚᱨ ᱨᱮ ᱪᱮᱫ ᱠᱚ ᱚᱞ ᱠᱟᱫᱟ? 5 ᱱᱚᱢᱵᱚᱨ ᱨᱮ, मुख्यमंत्री फूलो झानो आशीर्वाद अभियान के तहत महेशपुर प्रखंड के कितने गांवों के महिलाओं का विगत 5 सालों में वित्तीय सहायता प्रदान कर वैकल्पिक रोजगार दिया गया है? बड़कियारी तथा रोलाग्राम पंचायत के गांव में विगत 3 सालों के लाभुक महिलाओं एवं गांव के सूची प्रदान की गई। ᱱᱚᱣᱟ ᱦᱚᱸᱠᱚ ᱮᱢ ᱠᱟᱱᱟ, ᱱᱚᱣᱟ ᱦᱚᱸ ᱴᱷᱤᱠ ᱜᱮᱭᱟ᱾ ᱦᱮᱸ᱾ ᱱᱚᱣᱟ ᱫᱤᱫᱤ ᱵᱟᱲᱤ ᱭᱳᱡᱚᱱᱟ ᱠᱚ, ᱱᱚᱣᱟ ᱠᱚ, ᱦᱮᱸ, ᱱᱚᱣᱟ ᱠᱚᱠᱚ ᱮᱢ ᱠᱟᱱᱟ᱾ ᱱᱚᱣᱟ ᱠᱚᱨᱮᱱᱟᱜ ᱥᱩᱪᱤ ᱫᱚ ᱢᱚᱡᱽ ᱜᱮ ᱢᱮᱱᱟᱜᱼᱟ, ᱴᱷᱤᱠ ᱢᱚᱡᱽ ᱜᱮ ᱢᱮᱱᱟᱜᱼᱟ᱾ ᱦᱮᱸ᱾ ᱢᱮᱱᱠᱷᱟᱱ ᱦᱚᱸᱜᱼᱚ ᱱᱚᱣᱟ ᱠᱚ ᱢᱤᱫ ᱵᱟᱨ ᱨᱮᱭᱟᱜ ᱡᱟᱵᱟᱵ ᱵᱚᱞᱮ ᱚᱠᱟ ᱮᱢᱚᱜ ᱡᱟᱹᱨᱩᱲ ᱛᱟᱦᱮᱸ ᱠᱟᱱᱟ, ᱱᱚᱣᱟ ᱠᱚ ᱵᱟᱠᱚ ᱮᱢ ᱠᱟᱱᱟ᱾ ᱠᱷᱟᱥ ᱠᱟᱨ ᱱᱚᱣᱟ ᱜᱟᱹᱰᱭᱟᱹ ᱠᱩᱧ, ᱱᱚᱣᱟ ᱠᱚᱨᱮᱱᱟᱜ ᱵᱚᱞᱮ ᱨᱮ ᱯᱚᱭᱥᱟ ᱵᱚᱞᱮ ᱛᱤᱱᱟᱹᱜ ᱨᱮᱭᱟᱜ ᱠᱟᱱᱟ, ᱚᱱᱟ ᱠᱚᱦᱚᱸ ᱠᱚ ᱞᱟᱜᱟᱣ ᱫᱟᱲᱮ ᱠᱮᱭᱟ᱾ ᱦᱮᱸ᱾ ᱢᱮᱱᱠᱷᱟᱱ ᱚᱱᱟ ᱦᱚᱸ ᱵᱟᱠᱚ ᱮᱢ ᱠᱟᱱᱟ ᱟᱨ ᱴᱷᱤᱠᱟᱹᱫᱟᱨᱟᱜ ᱧᱩᱛᱩᱢ ᱦᱚᱸ ᱵᱟᱠᱚ ᱮᱢ ᱠᱟᱱᱟ᱾ ᱦᱮᱸ᱾ ᱟᱫᱚ ᱦᱚᱸᱜᱼᱚ ᱱᱟ ᱜᱮ ᱡᱚᱛᱚ ᱠᱷᱚᱡ ᱢᱟᱨᱟᱝ ᱫᱚ, ᱱᱚᱣᱟ ᱨᱮᱫᱚ ᱠᱩᱪ ᱡᱟᱦᱟᱱᱟᱜ ᱵᱚᱞᱮ ᱚᱱᱠᱟᱱᱟᱜ ᱢᱮᱱᱟᱜᱼᱟ ᱪᱮᱫ ᱪᱚ, ᱚᱱᱟ ᱤᱭᱟᱹ ᱛᱮᱜᱮ ᱱᱚᱣᱟ ᱨᱮᱭᱟᱜ ᱡᱟᱵᱟᱵ ᱵᱟᱠᱚ ᱮᱢᱚᱜ ᱠᱟᱱᱟ᱾ ᱦᱮᱸ᱾ ᱟᱫᱚ ᱟᱨ ᱡᱟᱦᱟᱱᱟᱜ ᱞᱟᱹᱭ ᱨᱮᱭᱟᱜ ᱥᱮ? ᱟᱨ ᱡᱟᱦᱟᱱᱟᱜ ᱞᱟᱹᱭ ᱨᱮᱭᱟᱜ ᱫᱚ ᱪᱮᱫ, ᱱᱤᱱᱟᱹᱜ ᱜᱮᱭᱟ᱾ ᱦᱮᱸ᱾ ᱱᱤᱭᱟᱹ ᱠᱚᱜᱮ᱾ ᱟᱫᱚ ᱴᱷᱤᱠ ᱜᱮᱭᱟ, ᱦᱚᱸᱜᱼᱚᱭ ᱚᱠᱟ ᱯᱮ ᱟᱸᱡᱚᱢ ᱠᱮᱫᱟ, ᱚᱠᱟᱭ ᱞᱟᱹᱭ ᱠᱮᱫᱟ, ᱚᱠᱟ ᱟᱫᱚᱢᱟᱜ ᱨᱮᱫᱚ ᱥᱟᱹᱦᱤ ᱡᱚᱵᱟᱵ ᱠᱚ ᱮᱢ ᱠᱟᱱᱟ ᱟᱨ ᱟᱫᱚᱢᱟᱜ ᱨᱮᱭᱟᱜ ᱫᱚ ᱥᱟᱹᱦᱤ ᱡᱚᱵᱟᱵ ᱢᱮᱛᱟᱜ ᱢᱮ ᱵᱟᱠᱚ ᱮᱢ ᱠᱟᱱᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱟᱢ ᱠᱚ ᱡᱚᱦᱟᱨ᱾ ᱦᱮᱸ, ᱢᱟ ᱡᱚᱦᱟᱨ᱾